ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱨᱟᱹᱥᱠᱟᱹ ᱠᱷᱚᱵᱚᱨ ᱦᱚᱸᱵᱚᱱ ᱞᱟᱹᱭ ᱫᱟᱲᱮᱭᱟᱜᱼᱟ, ᱟᱹᱰᱤ ᱫᱩᱠ ᱵᱮᱣᱨᱟ ᱦᱚᱸᱵᱚᱱ ᱞᱟᱹᱭ ᱫᱟᱲᱮᱭᱟᱜᱼᱟ, ᱚᱱᱠᱟᱱ ᱠᱷᱚᱵᱚᱨ ᱢᱤᱫᱴᱟᱝ ᱥᱮᱴᱮᱨ ᱟᱠᱟᱱᱟ᱾ ᱟᱫᱚ ᱱᱚᱣᱟ ᱠᱷᱚᱵᱚᱨ ᱫᱚ ᱦᱟᱸᱜ ᱢᱟᱥᱴᱚᱨ ᱠᱚ ᱵᱟᱠᱷᱨᱟ ᱥᱩᱯᱨᱤᱢ ᱠᱳᱨᱴ ᱨᱤᱥᱮᱱᱴᱞᱤ ᱢᱤᱫᱴᱟᱝ ᱨᱟᱭ ᱮ ᱮᱢ ᱠᱟᱜᱼᱟᱭ᱾ ᱚᱱᱟ ᱨᱟᱭ ᱨᱮ ᱩᱱᱤ ᱞᱟᱹᱭ ᱥᱚᱫᱚᱨ ᱠᱟᱜᱼᱟᱭ, ᱡᱟᱦᱟᱸ ᱛᱤᱱᱟᱹᱜ ᱜᱮ ᱱᱤᱛᱚᱜ ᱫᱷᱟᱹᱵᱤᱡ ᱦᱟᱸᱜ ᱢᱟᱥᱴᱚᱨ ᱢᱮᱱᱟᱜ ᱠᱟᱜ ᱠᱚᱣᱟ, ᱩᱱᱠᱩ ᱡᱷᱚᱛᱚ ᱦᱚᱲ TET exam ᱯᱟᱥ ᱦᱩᱭ ᱟᱠᱚᱣᱟ᱾ TET exam ᱢᱮᱱᱫᱚ ᱴᱤᱪᱟᱨ ᱮᱞᱤᱡᱤᱵᱤᱞᱤᱴᱤ ᱴᱮᱥᱴ᱾ ᱛᱚ ᱚᱱᱟᱨᱮ ᱯᱟᱥ ᱦᱩᱭ ᱟᱠᱚᱣᱟ, ᱛᱚᱵᱮ ᱫᱚ ᱩᱱᱠᱩ ᱯᱨᱚᱢᱳᱥᱚᱱ ᱠᱚ ᱧᱟᱢ ᱫᱟᱲᱮᱭᱟᱜᱼᱟ, ᱟᱨ ᱵᱟᱝᱠᱷᱟᱱ ᱫᱚ ᱟᱠᱚᱣᱟᱜ ᱪᱟᱹᱠᱨᱤ ᱵᱟᱧᱪᱟᱣ ᱠᱟᱛᱮᱫ ᱠᱚ ᱫᱚᱦᱚ ᱫᱟᱲᱮᱭᱟᱜᱼᱟ᱾ ᱡᱩᱫᱤ ᱚᱱᱟ ᱮᱠᱡᱟᱢ ᱨᱮ ᱵᱟᱝ ᱠᱚ ᱯᱟᱥᱮᱜᱼᱟ, ᱛᱚᱵᱮ ᱫᱚ ᱯᱨᱚᱢᱳᱥᱚᱱ ᱢᱟ ᱦᱟᱸᱜ ᱫᱩᱨᱮᱨ ᱠᱟᱛᱷᱟ, ᱟᱫᱚ ᱩᱱᱠᱩ ᱫᱚ ᱦᱟᱸᱜ ᱠᱚ ᱰᱤᱥᱢᱤᱥ ᱠᱚᱣᱟ, ᱢᱮᱱᱫᱚ ᱪᱟᱹᱠᱨᱤ ᱠᱷᱚᱱ ᱠᱚ ᱚᱰᱚᱠ ᱠᱚᱣᱟ᱾ ᱛᱚ ᱱᱚᱜᱼᱚᱭ ᱱᱚᱣᱟ ᱠᱷᱚᱵᱚᱨ ᱜᱮ, ᱟᱫᱚ ᱚᱠᱟ ᱞᱮᱠᱟ ᱦᱟᱸᱜ ᱨᱟᱹᱥᱠᱟᱹ ᱵᱮᱣᱨᱟ, ᱚᱠᱟ ᱞᱮᱠᱟ ᱫᱩᱠ ᱵᱮᱣᱨᱟ, ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ᱾ ᱨᱟᱹᱥᱠᱟᱹ ᱵᱮᱣᱨᱟ ᱫᱚ ᱱᱚᱝᱠᱟ, ᱡᱟᱦᱟᱸ ᱛᱤᱱᱟᱹᱜ ᱜᱮ ᱴᱤᱪᱟᱨ ᱢᱮᱱᱟᱜ ᱠᱟᱜ ᱠᱚᱣᱟ, ᱡᱩᱫᱤ ᱩᱱᱠᱩ ᱜᱤᱫᱽᱨᱟᱹ ᱯᱷᱤᱭᱩᱪᱟᱨ ᱠᱚ ᱪᱟᱦᱟᱭᱮᱜᱼᱟ ᱟᱨ ᱵᱟᱝ ᱜᱤᱫᱽᱨᱟᱹ ᱪᱤᱠᱟᱹᱛᱮ ᱢᱤᱫ ᱫᱤᱱ ᱦᱤᱞᱳᱜ ᱦᱚᱲ ᱞᱮᱠᱟ ᱦᱚᱲ ᱠᱚ ᱵᱮᱱᱟᱜ ᱢᱟ, ᱩᱱᱠᱩ ᱚᱞᱚᱜ ᱫᱚ ᱯᱩᱨᱟᱹ ᱠᱚ ᱫᱩᱞᱟᱹᱲᱟᱜ ᱠᱟᱱᱟ, ᱛᱚᱵᱮ ᱫᱚ ᱩᱱᱠᱩ ᱴᱤᱪᱟᱨ ᱫᱚ ᱛᱤᱥ ᱨᱮᱦᱚᱸ ᱵᱟᱠᱚ ᱯᱷᱮᱞᱚᱜᱼᱟ ᱟᱨ TET exam ᱟᱸᱡᱚᱢ ᱛᱮᱫᱚ ᱵᱟᱝ ᱠᱚ ᱵᱚᱛᱚᱨᱚᱜᱼᱟ᱾ ᱩᱱᱠᱩ ᱫᱚ ᱟᱨᱦᱚᱸ ᱠᱚ ᱪᱟᱦᱟᱣᱟ, ᱟᱞᱮ ᱮᱠᱡᱟᱢ ᱞᱮᱯᱮ, ᱟᱞᱮ ᱫᱚᱞᱮ ᱯᱟᱥ ᱫᱟᱲᱮᱭᱟᱜ ᱜᱮᱭᱟ, ᱟᱞᱮᱭᱟᱜ ᱴᱮᱞᱮᱱᱴ ᱢᱮᱱᱟᱜ ᱠᱟᱜᱼᱟ, ᱟᱞᱮᱭᱟᱜ ᱱᱚᱞᱮᱡᱽ ᱢᱮᱱᱟᱜ ᱠᱟᱜᱼᱟ᱾ ᱚᱱᱠᱟᱱ ᱴᱤᱪᱟᱨ ᱠᱚ ᱵᱟᱠᱷᱨᱟ ᱫᱚ ᱟᱹᱰᱤ ᱨᱟᱹᱥᱠᱟᱹ ᱵᱮᱣᱨᱟ, ᱩᱱᱠᱩ ᱫᱚ ᱛᱤᱥ ᱨᱮᱦᱚᱸ ᱵᱟᱠᱚ ᱵᱚᱛᱚᱨᱚᱜᱼᱟ, ᱩᱱᱠᱩ ᱫᱚ ᱵᱮᱥ ᱜᱮᱠᱚ ᱵᱩᱡᱷᱟᱹᱣᱟ᱾ ᱟᱨ ᱡᱟᱦᱟᱸ ᱛᱤᱱᱟᱹᱜ ᱴᱤᱪᱟᱨ ᱢᱟᱱᱮ ᱵᱚᱛᱚᱨᱚᱜ ᱠᱟᱱᱟ ᱠᱚ TET exam ᱠᱷᱟᱹᱛᱤᱨ, ᱩᱱᱠᱩ ᱠᱚ ᱵᱷᱟᱹᱵᱤᱭᱮᱜᱼᱟ, ᱠᱟᱲᱮ ᱟᱞᱮ ᱞᱮ ᱯᱷᱮᱞ ᱮᱢᱟᱱᱚᱜᱼᱟ, ᱱᱤᱛᱚᱜ ᱡᱩᱫᱤ ᱞᱮ ᱮᱢᱟ, ᱵᱟᱞᱮ ᱩᱭᱦᱟᱹᱨ ᱠᱟᱜᱼᱟ ᱚᱱᱟ ᱯᱟᱴᱷᱚ ᱠᱚ, ᱛᱚᱵᱮ ᱫᱚ ᱩᱱᱠᱩ ᱵᱟᱠᱷᱨᱟ ᱫᱚ ᱫᱩᱠ ᱵᱮᱣᱨᱟ᱾ ᱟᱫᱚ ᱱᱤᱱᱟᱹᱜ ᱤᱧ ᱞᱟᱹᱭᱟ, ᱩᱱᱠᱩ ᱵᱚᱛᱚᱨ ᱴᱤᱪᱟᱨ ᱠᱚ ᱵᱟᱠᱷᱨᱟ ᱫᱚ ᱟᱞᱚᱯᱮ ᱵᱚᱛᱚᱨᱚᱜᱼᱟ, ᱟᱯᱮ ᱮᱠᱡᱟᱢ ᱮᱢ ᱯᱮ, ᱮᱢ ᱠᱟᱛᱮ ᱧᱮᱞ ᱯᱮ ᱨᱮᱡᱟᱞᱴ ᱜᱟᱱᱚᱜ ᱠᱟᱱᱟ ᱥᱮ ᱵᱟᱝᱟ᱾ ᱵᱚᱛᱚᱨ ᱨᱮᱱᱟᱜ ᱫᱚ ᱪᱮᱫ ᱢᱮᱱᱟᱜᱼᱟ? ᱟᱯᱮ ᱢᱟ ᱜᱤᱫᱽᱨᱟᱹ ᱯᱮ ᱯᱟᱲᱦᱟᱣᱮᱫ ᱠᱚᱣᱟ, ᱟᱨ ᱯᱟᱲᱦᱟᱣ ᱠᱟᱱ ᱜᱮᱭᱟ ᱠᱟᱹᱢᱤ, ᱥᱩᱫᱷᱟᱹᱭ ᱫᱤᱱ ᱯᱟᱲᱦᱟᱣ ᱠᱟᱱ ᱜᱮᱭᱟ ᱠᱟᱹᱢᱤ᱾ ᱛᱚᱵᱮ ᱫᱚ ᱚᱱᱟ ᱯᱟᱲᱦᱟᱣ ᱤᱫᱤ ᱠᱟᱛᱮᱫ ᱜᱮ ᱡᱩᱫᱤ ᱢᱤᱫ ᱦᱚᱲᱮ ᱴᱮᱥᱴ ᱮᱫ ᱢᱮᱭᱟ, ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜ ᱠᱟᱜᱼᱟ᱾ ᱛᱚ ᱩᱰᱤᱥᱟ ᱠᱟᱛᱷᱟ ᱡᱩᱫᱤᱧ ᱞᱟᱹᱭᱟ, ᱩᱰᱤᱥᱟ ᱨᱮᱫᱚ ᱴᱤᱪᱟᱨ ᱮᱞᱤᱡᱤᱵᱤᱞᱤᱴᱤ ᱴᱮᱥᱴ ᱫᱚ ᱦᱩᱭᱩᱜ ᱠᱟᱱ ᱜᱮᱭᱟ ᱱᱤᱛᱚᱜ ᱫᱷᱟᱹᱵᱤᱡ ᱦᱚᱸ᱾ 2011-12 ᱥᱮᱱ ᱠᱷᱚᱱ ᱮᱛᱚᱦᱚᱵ ᱟᱠᱟᱱᱟ᱾ ᱚᱱᱟ ᱴᱮᱥᱴ ᱨᱮ ᱯᱟᱥ ᱯᱚᱨᱮ ᱡᱟᱭᱠᱤ ᱢᱟᱥᱴᱚᱨ ᱪᱟᱹᱠᱨᱤ ᱠᱚ ᱧᱟᱢᱮᱜᱼᱟ ᱜᱤᱫᱽᱨᱟᱹ ᱠᱚ᱾ ᱤᱱᱟᱹ ᱢᱟᱲᱟᱝ ᱨᱮ ᱡᱟᱦᱟᱸ ᱛᱤᱱᱟᱹᱜ ᱟᱯᱚᱭᱮᱱᱴᱢᱮᱱᱴ ᱦᱩᱭ ᱞᱮᱱᱟ ᱟᱨ ᱵᱟᱝ ᱪᱟᱹᱠᱨᱤ ᱠᱚ ᱧᱟᱢ ᱞᱮᱜᱼᱟ, ᱩᱱᱠᱩ ᱠᱚᱜᱮ ᱚᱱᱟ ᱯᱚᱨᱤᱠᱠᱷᱟ ᱫᱚ ᱵᱟᱝ ᱠᱚ ᱮᱢ ᱠᱟᱜᱼᱟ, ᱴᱤᱪᱟᱨ ᱮᱞᱤᱡᱤᱵᱤᱞᱤᱴᱤ ᱴᱮᱥᱴ ᱫᱚ᱾ ᱢᱮᱱᱠᱷᱟᱱ ᱩᱱᱠᱩ ᱵᱟᱠᱷᱨᱟ ᱜᱮ ᱡᱩᱫᱤ ᱱᱚᱣᱟ ᱱᱤᱭᱚᱢ ᱵᱚᱱ ᱞᱟᱹᱜᱩᱭᱮᱜᱼᱟ, ᱛᱚᱵᱮ ᱫᱚ ᱩᱱᱠᱩ ᱢᱟ ᱟᱹᱰᱤ ᱦᱚᱨᱚᱵᱚᱨᱚ ᱨᱮ, ᱩᱱᱠᱩᱣᱟᱜ ᱮᱡᱽ ᱦᱩᱭ ᱠᱚᱜᱼᱟ ᱱᱤᱛᱚᱜ 40-50 ᱜᱟᱱ ᱥᱮᱴᱮᱨ ᱠᱚᱜᱼᱟ᱾ ᱟᱨᱦᱚᱸ ᱱᱚᱝᱠᱟ ᱠᱚ ᱞᱟᱹᱭ ᱠᱟᱜᱼᱟ, ᱡᱩᱫᱤ 5 ᱥᱮᱨᱢᱟ ᱪᱮᱛᱟᱱ ᱨᱮ ᱪᱟᱹᱠᱨᱤ ᱢᱮᱱᱟᱜ ᱠᱟᱜᱼᱟ, ᱛᱚᱵᱮ ᱩᱱᱠᱩ ᱫᱚ ᱚᱱᱟ ᱴᱤᱪᱟᱨ ᱮᱞᱤᱡᱤᱵᱤᱞᱤᱴᱤ ᱴᱮᱥᱴ ᱠᱚ ᱮᱢ ᱜᱮᱭᱟ᱾ 5 ᱥᱮᱨᱢᱟ ᱠᱚᱢ ᱛᱟᱦᱮᱸ ᱠᱚᱜ ᱠᱷᱟᱱ ᱫᱚ 5 ᱥᱮᱨᱢᱟ ᱠᱷᱚᱱ ᱩᱱᱠᱩ ᱫᱚ ᱯᱚᱨᱤᱠᱠᱷᱟ ᱵᱟᱠᱚ ᱮᱢᱟ᱾ ᱛᱚ 5 ᱥᱮᱨᱢᱟ ᱪᱮᱛᱟᱱ ᱨᱮ, ᱢᱮᱱᱫᱚ 6 ᱵᱚᱪᱷᱚᱨ ᱟᱨ ᱢᱤᱫ ᱦᱚᱲᱟᱜ ᱪᱟᱹᱠᱨᱤ ᱢᱮᱱᱟᱜᱼᱟ, ᱚᱱᱟ ᱵᱟᱠᱷᱨᱟ ᱚᱱᱟᱭ ᱴᱮᱥᱴ, ᱴᱮᱥᱴ ᱯᱚᱨᱮ 6 ᱵᱚᱪᱷᱚᱨ ᱵᱟᱠᱷᱨᱟ ᱩᱱᱤ ᱪᱟᱹᱠᱨᱤ ᱵᱟᱹᱜᱤᱭᱟᱜᱼᱟᱭ᱾ ᱛᱚ ᱢᱤᱫ ᱥᱮᱱ ᱛᱮ ᱧᱮᱞ ᱞᱮᱠᱷᱟᱱ ᱱᱚᱣᱟ ᱨᱟᱭ ᱫᱚ ᱵᱟᱭ ᱴᱷᱤᱠ ᱠᱟᱱᱟ᱾ ᱪᱮᱫᱟᱜ ᱵᱟᱭ ᱴᱷᱤᱠ ᱠᱟᱱᱟ? ᱡᱩᱫᱤ ᱱᱚᱣᱟ ᱴᱷᱤᱠ ᱢᱮᱱᱛᱮ ᱵᱚᱱ ᱵᱷᱟᱹᱵᱤᱭᱮᱜᱼᱟ, ᱛᱚᱵᱮ ᱫᱚ ᱡᱷᱚᱛᱚ ᱯᱷᱤᱞᱰ ᱨᱮᱜᱮ ᱱᱚᱣᱟ ᱱᱤᱭᱚᱢ ᱫᱚᱵᱚᱱ ᱞᱟᱹᱜᱩᱭ ᱢᱟ᱾ ᱡᱷᱚᱛᱚ ᱯᱷᱤᱞᱰ ᱢᱮᱱᱫᱚ ᱡᱟᱦᱟᱸᱭ ᱠᱚ ᱯᱩᱞᱤᱥ ᱠᱚ ᱪᱟᱹᱠᱨᱤ ᱠᱟᱜᱼᱟ ᱱᱤᱛᱚᱜ, ᱩᱱᱠᱩ ᱦᱚᱸ ᱯᱷᱤᱡᱤᱠᱟᱞ ᱴᱮᱥᱴ ᱮᱢ ᱦᱩᱭ ᱟᱠᱚᱣᱟ᱾ ᱱᱤᱛᱚᱜ 1 ᱢᱤᱱᱤᱴ ᱨᱮ ᱫᱟᱹᱲ ᱦᱩᱭ ᱟᱠᱚᱣᱟ 4-5 ᱠᱤᱞᱳᱢᱤᱴᱟᱨ 1 ᱢᱤᱱᱤᱴ ᱨᱮ᱾ ᱡᱟᱦᱟᱸ ᱞᱮᱠᱟ ᱟᱵᱚ ᱨᱤᱠᱨᱩᱴᱢᱮᱱᱴ ᱛᱟᱦᱮᱱ ᱠᱟᱱᱟ, ᱡᱟᱦᱟᱸ ᱞᱮᱠᱟ ᱯᱩᱞᱤᱥ ᱥᱤᱞᱮᱠᱥᱚᱱ ᱡᱚᱠᱷᱟᱜ ᱡᱟᱦᱟᱸ ᱠᱚ ᱯᱨᱚᱥᱮᱥ ᱛᱟᱦᱮᱱ ᱠᱟᱱᱟ, ᱟᱨᱢᱤ ᱚᱯᱷᱤᱥᱚᱨ ᱦᱩᱭᱮᱱ, ᱯᱩᱞᱤᱥ ᱚᱯᱷᱤᱥᱚᱨ ᱦᱩᱭᱮᱱ, ᱡᱷᱚᱛᱚ ᱯᱷᱤᱞᱰ ᱨᱮᱜᱮ ᱡᱟᱦᱟᱸ ᱞᱮᱠᱟ ᱢᱟᱥᱴᱚᱨ ᱠᱚ ᱵᱟᱠᱷᱨᱟ ᱵᱚᱱ ᱱᱚᱝᱠᱟ ᱵᱚᱱ ᱩᱭᱦᱟᱹᱨᱮᱜᱼᱟ, ᱡᱩᱫᱤ ᱱᱚᱣᱟ ᱨᱟᱭ ᱴᱷᱤᱠ ᱜᱮᱭᱟ ᱡᱮ ᱩᱱᱠᱩ ᱵᱚᱱ ᱴᱮᱥᱴ ᱠᱚᱣᱟ, ᱛᱟᱨᱯᱚᱨᱮ ᱩᱱᱠᱩ ᱵᱚᱱ ᱯᱨᱚᱢᱳᱥᱚᱱ ᱠᱚᱣᱟ, ᱵᱟᱠᱷᱟᱡ ᱪᱟᱹᱠᱨᱤ ᱨᱮᱵᱚᱱ ᱫᱚᱦᱚ ᱠᱚᱣᱟ, ᱛᱚᱵᱮ ᱫᱚ ᱯᱩᱞᱤᱥ ᱵᱟᱞᱟ ᱠᱚᱦᱚᱸ ᱴᱮᱥᱴ ᱠᱚᱣᱟ ᱵᱚᱱ, ᱡᱩᱫᱤ ᱠᱚ ᱯᱟᱥᱟ ᱛᱚᱵᱮ ᱫᱚ ᱠᱚ ᱪᱟᱹᱠᱨᱤᱭᱟ, ᱵᱟᱠᱷᱟᱡ ᱫᱚ ᱟᱣᱩᱴ ᱠᱚᱯᱮ᱾ ᱟᱨᱦᱚᱸ ᱱᱟᱣᱟ ᱜᱤᱫᱽᱨᱟᱹ ᱢᱮᱱᱟᱜ ᱠᱟᱜ ᱠᱚᱣᱟ, ᱯᱩᱨᱟᱹ ᱥᱞᱤᱢ ᱜᱤᱫᱽᱨᱟᱹ, ᱢᱟᱱᱮ ᱦᱮᱱᱰᱥᱚᱢ ᱦᱮᱱᱰᱥᱚᱢ ᱜᱤᱫᱽᱨᱟᱹ, ᱩᱱᱠᱩ ᱵᱚᱱ ᱥᱟᱢᱵᱟᱣ ᱠᱚᱣᱟ᱾ ᱚᱱᱠᱟᱱ ᱠᱚ ᱡᱟᱦᱟᱸᱭ ᱠᱩᱢᱵᱽᱲᱩ ᱠᱩᱫᱟᱹᱣ ᱛᱮᱠᱚ ᱥᱟᱵ ᱫᱟᱲᱮᱭᱟᱠᱚᱣᱟ, ᱚᱱᱠᱟᱱ ᱠᱚ ᱵᱚᱱ ᱥᱟᱢᱵᱟᱣ ᱠᱚᱣᱟ᱾ ᱛᱚ ᱩᱱᱠᱩ ᱵᱟᱠᱷᱨᱟ ᱦᱚᱸ ᱞᱟᱹᱜᱩ ᱦᱩᱭᱩᱜ ᱫᱚᱨᱠᱟᱨ᱾ OAS officer, IAS officer ᱡᱟᱦᱟᱸ ᱛᱤᱱᱟᱹᱜ ᱢᱮᱱᱟᱜ ᱠᱚᱣᱟ, ᱠᱚᱞᱮᱠᱴᱚᱨ ᱠᱚ, ᱠᱚᱞᱮᱠᱴᱚᱨ ᱦᱚᱸ ᱫᱩᱥᱨᱟᱹ UPSC exam ᱵᱚᱱ ᱮᱢ ᱦᱚᱪᱚᱭᱟ᱾ ᱡᱩᱫᱤ ᱵᱟᱭ ᱯᱟᱥᱟᱭ ᱛᱚᱵᱮ ᱫᱚ ᱩᱱᱤ ᱰᱤᱥᱢᱤᱥ᱾ OAS officer ᱡᱟᱦᱟᱸ ᱛᱤᱱᱟᱹᱜ ᱢᱮᱱᱟᱜ ᱠᱚᱣᱟ ᱩᱲᱤᱥᱥᱟ ᱨᱮᱱ, ᱫᱷᱚᱨᱟ ᱡᱚ ᱛᱚᱦᱥᱤᱞᱫᱟᱨ, ᱵᱟᱠᱷᱟᱡ BDO ᱠᱚ, ᱵᱞᱚᱠ ᱰᱮᱵᱷᱞᱚᱯᱢᱮᱱᱴ ᱚᱯᱷᱤᱥᱚᱨ, ᱱᱩᱠᱩ ᱠᱚ, ᱛᱚ ᱩᱱᱠᱩ ᱠᱚᱦᱚᱸ ᱫᱩᱥᱨᱟ ᱮᱠᱡᱟᱢ ᱵᱚᱱ ᱮᱢ ᱦᱚᱪᱚ ᱠᱚᱣᱟ᱾ ᱩᱱᱠᱩ ᱠᱚᱦᱚᱸ ᱡᱩᱫᱤ ᱠᱚ ᱯᱟᱥᱟ ᱛᱚᱵᱮ ᱠᱚ ᱛᱟᱦᱮᱱᱟ, ᱡᱩᱫᱤ ᱠᱚ ᱯᱷᱮᱞᱚᱜᱼᱟ ᱩᱱᱠᱩ ᱦᱚᱸ ᱰᱤᱥᱢᱤᱥ᱾ ᱛᱚ ᱢᱤᱫ ᱥᱮᱱᱛᱮ ᱧᱮᱞ ᱞᱮᱠᱷᱟᱱ ᱫᱚ ᱱᱚᱣᱟ ᱨᱟᱭ ᱫᱚ ᱚᱣᱟᱱ ᱥᱟᱭᱤᱰᱚᱜ ᱠᱟᱱᱟ, ᱴᱩ ᱥᱟᱭᱤᱰ ᱛᱮᱫᱚ ᱵᱟᱝ ᱧᱮᱞᱚᱜᱚᱜ ᱠᱟᱱᱟ᱾ ᱪᱮᱫᱟᱜ ᱥᱮ ᱚᱣᱟᱱ ᱥᱟᱭᱤᱰ ᱫᱚ ᱱᱚᱣᱟ ᱠᱷᱟᱹᱛᱤᱨ ᱱᱚᱜᱼᱚ ᱱᱚᱝᱠᱟᱧ ᱞᱟᱹᱭ ᱠᱮᱫ᱾ ᱮᱱᱛᱮ ᱨᱮᱦᱚᱸ ᱡᱩᱫᱤ ᱥᱚᱨᱠᱟᱨ ᱱᱚᱣᱟ ᱱᱤᱭᱚᱢᱮ ᱞᱟᱹᱜᱩᱭ ᱜᱮᱭᱟᱭ ᱟᱨ ᱵᱟᱝ ᱱᱚᱣᱟ ᱡᱩᱫᱤ ᱱᱚᱣᱟ ᱪᱮᱛᱟᱱ ᱨᱮ ᱮᱠᱡᱟᱢᱮ ᱠᱚᱨᱟᱣ ᱜᱮᱭᱟᱭ, TET ᱮᱠᱡᱟᱢᱮ ᱠᱚᱨᱟᱣ ᱜᱮᱭᱟᱭ, ᱛᱚᱵᱮ ᱫᱚ ᱡᱟᱦᱟᱸ ᱛᱤᱱᱟᱹᱜ ᱜᱮ ᱴᱤᱪᱟᱨ ᱢᱮᱱᱟᱜ ᱯᱮ ᱛᱟᱵᱚᱱᱟ, ᱟᱞᱚᱯᱮ ᱵᱚᱛᱚᱨᱚᱜᱼᱟ, ᱮᱠᱡᱟᱢ ᱮᱢ ᱯᱮ, ᱮᱠᱡᱟᱢ ᱮᱢ ᱯᱮ᱾ ᱪᱮᱫᱟᱜ ᱥᱮ ᱚᱱᱟ ᱵᱮᱜᱚᱨ ᱟᱯᱮᱭᱟᱜ ᱦᱚᱨ ᱜᱮ ᱵᱟᱹᱱᱩᱜᱼᱟ᱾ ᱡᱩᱫᱤ ᱚᱱᱟ ᱨᱟᱭ ᱠᱚ ᱪᱟᱹᱞᱩ ᱠᱮᱫ ᱜᱮᱭᱟ, ᱵᱟᱝᱟ ᱟᱯᱮ ᱮᱢ ᱛᱮᱜᱮ ᱦᱩᱭᱩᱜᱼᱟ, ᱵᱟᱠᱷᱟᱡ ᱰᱤᱥᱢᱤᱥᱚᱜᱼᱟ ᱯᱮ, ᱱᱚᱣᱟ 2 ᱥᱮᱨᱢᱟ ᱵᱷᱤᱛᱤᱨ ᱨᱮ ᱯᱟᱥ ᱦᱩᱭᱩᱜ ᱛᱟᱯᱮᱭᱟ, ᱛᱚᱵᱮ ᱫᱚ ᱮᱢ ᱯᱮ᱾ ᱪᱮᱫᱟᱜ ᱥᱮ ᱮᱴᱟᱜ ᱩᱯᱟᱹᱭ ᱢᱟ ᱦᱟᱸᱜ ᱵᱟᱹᱱᱩᱜ ᱠᱟᱜᱼᱟ, ᱮᱢ ᱯᱮ ᱮᱠᱡᱟᱢ, ᱟᱞᱚᱯᱮ ᱵᱚᱛᱚᱨᱚᱜᱼᱟ᱾ 2 ᱥᱮᱨᱢᱟ ᱴᱟᱭᱤᱢ ᱢᱮᱱᱟᱜ ᱠᱟᱜᱼᱟ, ᱟᱯᱮ ᱡᱩᱫᱤ ᱱᱟᱥᱮᱱᱟᱜ ᱯᱮ ᱯᱨᱮᱠᱴᱤᱥ ᱧᱚᱜᱟ ᱥᱮ, ᱚᱱᱟ ᱮᱠᱡᱟᱢ ᱫᱚᱯᱮ ᱠᱞᱤᱭᱟᱨ ᱜᱚᱫ ᱠᱟᱜᱼᱟ᱾ ᱟᱹᱰᱤ ᱠᱚᱥᱴᱚ ᱠᱚᱥᱴᱚ ᱠᱚᱥᱪᱮᱱ ᱠᱚᱫᱚ ᱵᱟᱝ ᱧᱩᱨᱩᱜᱼᱟ᱾ ᱪᱮᱫᱟᱜ ᱤᱧ ᱞᱟᱹᱭᱮᱜᱼᱟ, ᱟᱯᱮ ᱦᱟᱸᱜ ᱯᱮ ᱞᱟᱹᱭᱟ ᱱᱩᱭ ᱱᱚᱝᱠᱟᱭ ᱞᱟᱹᱭᱮᱜᱼᱟ, ᱠᱚᱥᱴᱚ ᱠᱚᱥᱴᱚ ᱠᱚᱥᱪᱮᱱ ᱠᱚᱫᱚ ᱵᱟᱝ ᱧᱩᱨᱩᱜᱼᱟ, ᱟᱢ ᱪᱮᱫ ᱱᱚᱣᱟ ᱮᱠᱡᱟᱢ ᱠᱚᱢ ᱮᱢ ᱠᱟᱜᱼᱟ? ᱤᱧ ᱫᱚ ᱱᱚᱣᱟ ᱮᱠᱡᱟᱢ ᱠᱚᱫᱚ ᱟᱹᱰᱤ ᱥᱮᱫᱟᱭ ᱨᱤᱧ ᱮᱢ ᱞᱮᱜᱼᱟ, ᱢᱟᱱᱮ 2017 ᱜᱚᱥᱮᱡ ᱨᱤᱧ ᱮᱢ ᱞᱮᱜᱼᱟ OTET exam. Odisha ᱨᱮᱱᱟᱜ ᱢᱤᱫᱴᱟᱝ ᱴᱤᱪᱟᱨ ᱮᱞᱤᱡᱤᱵᱤᱞᱤᱴᱤ ᱴᱮᱥᱴ ᱢᱮᱱᱟᱜᱼᱟ, OTET, primary ᱞᱮᱵᱮᱞ ᱨᱮᱱᱟᱜ ᱡᱟᱦᱟᱸ ᱯᱮᱯᱟᱨ 1, ᱚᱱᱟ ᱮᱠᱡᱟᱢ ᱤᱧ ᱮᱢ ᱞᱮᱜᱼᱟ 2017 ᱨᱮ᱾ ᱩᱱ ᱡᱚᱠᱷᱟᱜ ᱫᱚ ᱵᱤᱴᱮᱠ ᱯᱷᱟᱭᱱᱟᱞ ᱤᱭᱟᱨ ᱠᱟᱱ ᱛᱤᱧᱟᱹ᱾ ᱟᱫᱚ ᱡᱷᱚᱛᱚ ᱦᱚᱲ ᱮᱠᱡᱟᱢ ᱠᱚ ᱮᱢᱮᱜᱼᱟ, ᱤᱧ ᱦᱚᱧ ᱵᱷᱟᱹᱵᱤ ᱞᱮᱜᱼᱟ ᱦᱟᱯᱮ ᱥᱮ ᱴᱤᱪᱟᱨ ᱪᱟᱹᱠᱨᱤ ᱛᱟᱱᱟᱜ ᱵᱟᱠᱷᱟᱡ ᱠᱚᱨᱟᱣ ᱦᱩᱭᱩᱜᱼᱟ, ᱮᱠᱡᱟᱢ ᱤᱧ ᱮᱢ ᱞᱮᱜᱮ᱾ ᱮᱠᱡᱟᱢ ᱤᱧ ᱮᱢ ᱠᱮᱜᱼᱟ, ᱢᱤᱫ ᱮᱢ ᱨᱮᱜᱮᱧ ᱯᱟᱥ ᱩᱛᱟᱹᱨ ᱠᱮᱜᱼᱟ᱾ 84 ᱢᱟᱨᱠᱥ ᱤᱧ ᱫᱚᱦᱚ ᱠᱟᱜᱼᱟ OTET exam ᱨᱮ, 2017 ᱨᱤᱧ ᱯᱟᱥ ᱞᱮᱜᱼᱟ᱾ ᱤᱱᱟᱹ ᱯᱚᱨᱮ ᱥᱤᱴᱤ, ᱵᱤᱰᱤ, ᱚᱱᱟ ᱠᱚᱦᱚᱧ ᱮᱢ ᱞᱮᱜᱼᱟ, ᱚᱱᱟ ᱠᱚᱦᱚᱧ ᱮᱢ ᱞᱮᱜᱼᱟ, ᱚᱱᱟ ᱠᱚᱦᱚᱧ ᱯᱟᱥ ᱞᱮᱜᱼᱟ, ᱚᱱᱟ ᱠᱚᱦᱚᱧ ᱯᱟᱥ ᱞᱮᱜᱼᱟ᱾ ᱟᱫᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱵᱤᱰᱤ ᱫᱚ ᱵᱤᱴᱮᱠ ᱠᱳᱣᱟᱞᱤᱯᱷᱤᱠᱮᱥᱚᱱ ᱛᱤᱧ ᱮᱢ ᱞᱮᱜᱼᱟ ᱥᱟᱭᱮᱱᱥ ᱴᱤᱪᱟᱨ ᱵᱟᱠᱷᱨᱟ, ᱟᱨ ᱥᱤᱴᱤ ᱢᱟ ᱦᱟᱸᱜ ᱱᱚᱝᱠᱟ ᱜᱮ ᱮᱢ ᱜᱤᱰᱤᱢ ᱮᱢ ᱜᱚᱫ ᱠᱟᱜᱼᱟ, 2 ᱥᱮᱨᱢᱟ ᱠᱳᱨᱥ, ᱵᱤᱰᱤ ᱦᱚᱸ 2 ᱥᱮᱨᱢᱟ ᱠᱳᱨᱥ᱾ ᱟᱫᱚ ᱫᱩᱠ ᱨᱮᱱᱟᱜ ᱠᱟᱛᱷᱟ ᱱᱚᱣᱟ, ᱤᱱᱟᱹ ᱚᱠᱛᱚ ᱨᱮ ᱤᱧ ᱢᱟᱱᱮ ᱵᱟᱝ ᱪᱟᱹᱠᱨᱤ ᱥᱟᱱᱟᱧ ᱠᱟᱱ ᱛᱟᱦᱮᱸᱫ, ᱠᱳᱱᱳᱥᱤ ᱡᱟᱦᱟᱸ ᱥᱮᱱ ᱛᱮᱜᱮ ᱵᱟᱝ ᱪᱟᱹᱠᱨᱤ ᱥᱟᱱᱟᱧ ᱠᱟᱱ ᱛᱟᱦᱮᱸᱫᱼᱟ᱾ ᱱᱚᱣᱟ ᱠᱷᱟᱹᱛᱤᱨ ᱵᱟᱝ ᱪᱟᱹᱠᱨᱤ ᱥᱟᱱᱟᱧ ᱠᱟᱱ ᱛᱟᱦᱮᱸᱫ, ᱤᱧᱤᱧ ᱵᱟᱰᱟᱭ ᱞᱮᱫᱼᱟ ᱪᱟᱹᱠᱨᱤ ᱨᱮ ᱯᱷᱨᱤᱰᱚᱢ ᱵᱟᱹᱱᱩᱜ ᱠᱟᱜᱼᱟ᱾ ᱟᱨ ᱤᱧ ᱱᱚᱝᱠᱟᱱ ᱦᱚᱲ ᱠᱟᱹᱱᱟᱹᱧ, ᱤᱧ ᱫᱚ ᱯᱷᱨᱤᱰᱚᱢ ᱤᱧ ᱫᱚᱨᱠᱟᱨᱟᱜᱼᱟ᱾ ᱵᱟᱠᱷᱟᱡ ᱢᱟ ᱠᱳᱢᱯᱟᱱᱤ ᱠᱚᱨᱮ ᱪᱟᱹᱠᱨᱤᱧ ᱧᱟᱢ ᱞᱮᱫᱼᱟ, ᱤᱧ ᱢᱟᱧ ᱪᱟᱹᱠᱨᱤᱭᱮᱫ ᱛᱟᱦᱮᱸᱫᱼᱟ᱾ ᱯᱩᱱᱮ ᱨᱮ ᱵᱟᱡᱟᱡᱽ ᱠᱳᱢᱯᱟᱱᱤ ᱨᱮ, ᱵᱟᱡᱟᱡᱽ ᱞᱤᱢᱤᱴᱮᱰ ᱨᱮᱧ ᱪᱟᱹᱠᱨᱤᱭᱮᱫ ᱛᱟᱦᱮᱸᱫᱼᱟ, ᱥᱴᱮᱱᱞᱤ ᱵᱞᱮᱠ ᱮᱱᱰ ᱰᱮᱠᱚᱨ ᱨᱮ ᱚᱸᱰᱮᱧ ᱪᱟᱹᱠᱨᱤᱭᱮᱫ ᱛᱟᱦᱮᱸᱫᱼᱟ, ᱢᱚᱦᱤᱱᱫᱨᱟ, ᱟᱵᱚ ᱚᱴᱳᱢᱳᱵᱟᱭᱤᱞ ᱠᱳᱢᱯᱟᱱᱤ ᱡᱟᱦᱟᱸ ᱢᱮᱱᱟᱜᱼᱟ, ᱢᱚᱦᱤᱱᱫᱨᱟ ᱨᱤᱧ ᱪᱟᱹᱠᱨᱤᱭᱮᱫ ᱛᱟᱦᱮᱸᱫᱼᱟ᱾ ᱢᱟᱱᱮ 6-6 ᱢᱟᱥ ᱠᱟᱛᱮᱫ ᱮᱠᱥᱯᱤᱨᱤᱭᱮᱱᱥ ᱢᱮᱱᱟᱜ ᱠᱟᱜᱼᱟ, ᱟᱯᱚᱭᱮᱱᱴᱢᱮᱱᱴ ᱞᱮᱴᱚᱨ ᱠᱚ ᱢᱮᱱᱟᱜ ᱠᱟᱜᱼᱟ᱾ ᱯᱩᱱᱮ ᱨᱮ ᱤᱧᱤᱧ ᱛᱟᱦᱮᱸ ᱠᱟᱱᱟ ᱡᱚᱠᱷᱚᱱ 1.5 ᱵᱚᱨᱥᱚ ᱜᱟᱱ, ᱩᱱ ᱡᱚᱠᱷᱟᱡ ᱤᱧ ᱡᱚᱭᱮᱱ ᱞᱮᱜᱼᱟ ᱱᱚᱣᱟ ᱠᱚ ᱠᱳᱢᱯᱟᱱᱤ ᱨᱮ, ᱦᱟᱱᱟ ᱨᱮ ᱩᱰᱩᱠ ᱠᱟᱛᱮᱫ ᱱᱟᱣᱟ ᱨᱮ, ᱱᱟᱣᱟ ᱨᱮ ᱩᱰᱩᱠ ᱠᱟᱛᱮᱫ ᱦᱟᱱᱟ ᱨᱮ᱾ ᱢᱮᱱᱠᱷᱟᱱ ᱚᱱᱮ ᱡᱮ ᱪᱟᱹᱠᱨᱤ ᱨᱮᱱᱟᱜ ᱵᱟᱛᱟᱵᱚᱨᱚᱱ ᱡᱟᱦᱟᱸ ᱢᱤᱫᱴᱟᱝ ᱯᱷᱨᱤᱰᱚᱢ ᱡᱤᱱᱤᱥ ᱵᱟᱹᱧ ᱧᱟᱢ ᱞᱮᱜᱼᱟ, ᱚᱱᱟ ᱠᱷᱟᱹᱛᱤᱨ ᱤᱧ ᱫᱚ ᱪᱟᱹᱠᱨᱤ ᱠᱚᱫᱚᱧ ᱵᱟᱹᱜᱤᱭᱟᱜᱼᱟ᱾ ᱟᱨ ᱱᱤᱛᱚᱜ ᱦᱚᱸ ᱡᱩᱫᱤ ᱤᱧ ᱡᱟᱦᱟᱸᱭ ᱢᱤᱫᱴᱟᱝ ᱪᱟᱹᱠᱨᱤ ᱤᱢᱟᱹᱧᱟᱭ ᱥᱮ, ᱮᱱᱛᱮ ᱨᱮᱦᱚᱸ ᱤᱧ ᱫᱚ ᱵᱟᱹᱧ ᱪᱟᱹᱠᱨᱤ ᱜᱮᱭᱟ, ᱜᱮᱨᱮᱱᱴᱤ᱾ ᱮᱱᱛᱮ ᱨᱮᱦᱚᱸ ᱵᱟᱹᱧ ᱪᱟᱹᱠᱨᱤ ᱜᱮᱭᱟ᱾ ᱪᱮᱫᱟᱜ ᱥᱮ ᱤᱧ ᱵᱟᱹᱧ ᱛᱟᱦᱮᱸ ᱫᱟᱲᱮᱭᱟᱜᱼᱟ ᱪᱟᱹᱠᱨᱤ ᱨᱮ, ᱛᱚᱞ ᱫᱚᱦᱚ ᱦᱚᱲ ᱵᱟᱝ ᱠᱟᱹᱱᱟᱹᱧ, ᱤᱧ ᱫᱚ ᱯᱷᱨᱤᱰᱚᱢ ᱦᱚᱲ ᱠᱟᱹᱱᱟᱹᱧ᱾ ᱵᱚᱨᱚᱝ ᱵᱟᱨ ᱯᱩᱭᱥᱟᱹᱧ ᱤᱱᱠᱚᱢᱟ, ᱯᱷᱨᱤᱰᱚᱢ ᱨᱤᱧ ᱛᱟᱦᱮᱱᱟ, ᱱᱚᱣᱟ ᱞᱟᱭᱤᱯᱷ ᱤᱧ ᱮᱱᱡᱚᱭᱟ, ᱛᱟᱨᱯᱚᱨᱮᱧ ᱜᱩᱡᱩᱜᱼᱟ, ᱵᱟᱥ ᱱᱤᱭᱟᱹ ᱜᱮᱛᱤᱧ ᱡᱤᱣᱤ᱾ ᱱᱮᱜᱼᱮ ᱱᱤᱭᱟᱹ ᱜᱮ ᱤᱧ ᱫᱩᱧ ᱵᱩᱡᱷᱟᱹᱣ ᱠᱟᱜᱼᱟ᱾ ᱟᱨ ᱡᱚ ᱪᱟᱹᱠᱨᱤ ᱵᱷᱤᱛᱤᱨ ᱨᱮᱢ ᱛᱟᱦᱮᱱᱟ, ᱛᱚᱞ ᱫᱚᱦᱚ ᱠᱚᱜ ᱟᱢ, ᱟᱨ ᱢᱤᱫ ᱦᱚᱲᱟᱜ ᱟᱱᱰᱟᱨ ᱨᱮᱢ ᱛᱟᱦᱮᱱᱟ, ᱩᱱᱤ ᱦᱟᱱᱟ ᱱᱚᱣᱟᱭ ᱢᱮᱛᱟᱢᱟᱭ, ᱚᱱᱟ ᱤᱧ ᱵᱟᱹᱧ ᱥᱟᱦᱟᱣ ᱫᱟᱲᱮᱭᱟᱜᱼᱟ᱾ ᱟᱹᱰᱤᱜᱟᱱ ᱦᱚᱲ ᱫᱚᱵᱚᱱ ᱥᱟᱦᱟᱣ ᱫᱟᱲᱮᱭᱟᱜᱼᱟ, ᱢᱮᱱᱠᱷᱟᱱ ᱤᱧ ᱫᱚ ᱵᱟᱹᱧ ᱥᱟᱦᱟᱣ ᱫᱟᱲᱮᱭᱟᱜᱼᱟ᱾ ᱚᱱᱮ ᱚᱱᱟ ᱠᱷᱟᱹᱛᱤᱨ ᱤᱧ ᱫᱚ ᱵᱟᱹᱧ ᱪᱟᱹᱠᱨᱤ ᱞᱮᱜᱼᱟ᱾ ᱟᱹᱰᱤ ᱫᱩᱠ ᱨᱮᱱᱟᱜ ᱠᱟᱛᱷᱟ, ᱢᱮᱱᱠᱷᱟᱱ ᱪᱟᱹᱠᱨᱤ ᱫᱚ ᱵᱟᱝ ᱠᱷᱟᱨᱟᱯᱟ, ᱟᱹᱰᱤᱜᱟᱱ ᱦᱚᱲ ᱫᱚ ᱚᱱᱟ ᱦᱚᱸᱵᱚᱱ ᱠᱩᱥᱤᱭᱟᱜ ᱜᱮᱭᱟ, ᱚᱱᱟ ᱫᱚ ᱟᱹᱰᱤ ᱵᱮᱥ ᱠᱟᱛᱷᱟ᱾ ᱩᱱᱠᱩᱧ ᱥᱟᱨᱦᱟᱣ ᱠᱚᱣᱟ, ᱟᱯᱮ ᱪᱤᱠᱟᱹᱛᱮ ᱛᱟᱨ ᱚᱸᱰᱮ ᱠᱚᱱᱥᱴᱟᱱᱴᱞᱤ ᱯᱮ ᱛᱟᱦᱮᱸ ᱫᱟᱲᱮᱭᱟᱜ ᱠᱟᱱᱟ, ᱟᱨ ᱢᱤᱫ ᱦᱚᱲ ᱡᱟᱦᱟᱱᱟᱜ ᱮ ᱵᱩᱜᱤ ᱵᱟᱹᱲᱤᱡ ᱮ ᱢᱮᱛᱟ ᱯᱮ ᱠᱟᱱ ᱨᱮᱦᱚᱸ ᱮᱱᱛᱮ ᱨᱮᱦᱚᱸ ᱯᱮ ᱥᱟᱦᱟᱣ ᱠᱟᱜ ᱠᱟᱱᱟ᱾ ᱚᱱᱟ ᱫᱚ ᱢᱤᱫ ᱥᱮᱱᱛᱮ ᱟᱯᱮ ᱵᱟᱠᱷᱨᱟ ᱫᱚ ᱴᱷᱤᱠ, ᱪᱮᱫᱟᱜ ᱥᱮ ᱟᱯᱮᱭᱟᱜ ᱪᱤᱱᱛᱟᱹ ᱫᱷᱟᱨᱟ ᱚᱱᱠᱟᱱ ᱜᱮᱭᱟ᱾ ᱤᱧᱟᱹᱜ ᱪᱤᱱᱛᱟᱹ ᱫᱷᱟᱨᱟ ᱚᱱᱠᱟ ᱵᱟᱝ ᱠᱟᱱᱟ, ᱚᱱᱟ ᱠᱷᱟᱹᱛᱤᱨ ᱤᱧ ᱫᱚ ᱯᱷᱨᱤᱰᱚᱢ ᱵᱟᱧᱪᱟᱣ ᱥᱟᱱᱟ ᱠᱤᱫᱤᱧᱟ᱾ ᱮᱠᱞᱟ ᱤᱧ ᱡᱟᱦᱟᱱᱟᱜ ᱤᱧ ᱪᱤᱠᱟᱹᱭᱟ, ᱤᱧᱟᱹᱜ ᱤᱪᱪᱷᱟᱹ ᱛᱤᱧ ᱪᱤᱠᱟᱹᱭᱟ, ᱤᱧ ᱪᱮᱛᱟᱱ ᱨᱮ ᱚᱠᱚᱭ ᱦᱚᱸ ᱟᱞᱚ ᱠᱚ ᱛᱟᱦᱮᱱ ᱢᱟ, ᱚᱠᱚᱭ ᱦᱚᱸ ᱵᱟᱨ ᱯᱮ ᱯᱚᱫ ᱟᱞᱚ ᱠᱚ ᱢᱤᱛᱟᱹᱧ ᱢᱟ, ᱚᱠᱚᱭᱟᱜ ᱠᱟᱛᱷᱟ ᱦᱚᱸ ᱵᱟᱹᱧ ᱟᱸᱡᱚᱢᱟ᱾ ᱤᱧ ᱚᱠᱟ ᱴᱷᱤᱠᱤᱧ ᱵᱩᱡᱷᱟᱹᱣᱟ ᱚᱱᱟᱧ ᱠᱚᱨᱟᱣᱟ᱾ ᱟᱨ ᱪᱟᱹᱠᱨᱤ ᱨᱮᱢᱟ ᱚᱱᱟ ᱵᱟᱭ ᱥᱚᱢᱵᱷᱚᱵᱚᱜᱼᱟ᱾ ᱡᱚᱠᱷᱚᱱ ᱯᱩᱱᱮ ᱨᱮ ᱠᱳᱢᱯᱟᱱᱤ ᱨᱤᱧ ᱪᱟᱹᱠᱨᱤ ᱞᱮᱜᱼᱟ, ᱡᱟᱦᱟᱱᱟᱜ ᱡᱩᱫᱤ ᱴᱟᱨᱜᱮᱴ ᱵᱟᱝ ᱠᱚᱢᱯᱞᱤᱴᱚᱜᱼᱟ, ᱠᱷᱟᱹᱞᱤ ᱦᱟᱱᱟ ᱱᱟᱣᱟ ᱡᱮ ᱠᱷᱟᱨᱟᱯ ᱠᱟᱛᱷᱟ ᱠᱚᱠᱚ ᱢᱮᱛᱟᱢᱟ, ᱠᱟᱹᱢᱤᱭᱮᱫᱼᱟ ᱯᱮ ᱥᱮ ᱯᱮ ᱪᱤᱠᱟᱹᱭᱮᱫᱼᱟ, ᱯᱩᱨᱟᱹ ᱵᱷᱟᱥᱟ ᱤᱫᱤ ᱠᱟᱛᱮᱫ ᱠᱷᱟᱨᱟᱯ ᱠᱟᱛᱷᱟ ᱠᱚ ᱢᱮᱛᱟᱢᱟ, ᱚᱱᱟ ᱠᱚ ᱵᱟᱹᱧ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱚᱱᱟ ᱯᱚᱨᱮ ᱢᱤᱫᱴᱟᱝ ᱠᱳᱢᱯᱟᱱᱤ ᱯᱚᱨᱮ ᱟᱨ ᱢᱤᱫᱴᱟᱝ ᱠᱳᱢᱯᱟᱱᱤᱧ ᱡᱚᱭᱮᱱ ᱠᱮᱜᱼᱟ᱾ ᱚᱸᱰᱮ ᱦᱚᱸ ᱚᱱᱠᱟ ᱜᱮ ᱡᱟᱦᱟᱱᱟᱜ ᱮᱴᱠᱮᱴᱚᱬᱮ ᱱᱟᱥᱮᱱᱟᱜ ᱢᱟ ᱛᱟᱦᱮᱱ ᱠᱟᱱᱟ, ᱚᱱᱟ ᱵᱟᱹᱧ ᱥᱟᱦᱟᱣ ᱫᱟᱲᱮᱭᱟᱜᱼᱟ᱾ ᱛᱟᱨᱯᱚᱨᱮ ᱱᱚᱣᱟ ᱡᱮ ᱟᱵᱚ ᱜᱚᱵᱷᱢᱮᱱᱴ ᱪᱟᱹᱠᱨᱤ ᱠᱟᱛᱷᱟ, ᱜᱚᱵᱷᱢᱮᱱᱴ ᱪᱟᱹᱠᱨᱤ ᱠᱟᱛᱷᱟ ᱱᱚᱣᱟ ᱴᱤᱪᱟᱨ ᱠᱚᱨᱮ ᱡᱚᱠᱷᱚᱱ OTET ᱠᱚᱧ ᱯᱟᱥ ᱠᱮᱜᱼᱟ, CT ᱠᱚ, BD ᱠᱚ, ᱩᱱ ᱡᱚᱠᱷᱚᱱ ᱤᱧ ᱧᱮᱞ ᱠᱮᱜᱼᱟ ᱴᱨᱮᱱᱤᱝ ᱠᱚᱧ ᱦᱟᱛᱟᱣᱟ ᱡᱩᱫᱤ, ᱤᱧ ᱫᱚ ᱴᱨᱮᱱᱤᱝ ᱜᱮ CT ᱠᱚ ᱴᱳᱴᱟᱞ ᱜᱮ ᱢᱟᱱᱮ ᱵᱟᱹᱧ ᱮᱰᱢᱤᱥᱚᱱ ᱟᱠᱟᱱᱟ᱾ ᱮᱱᱴᱨᱟᱱᱥ ᱤᱧ ᱯᱟᱥ ᱠᱟᱜᱼᱟ, ᱮᱰᱢᱤᱥᱚᱱ ᱫᱚ ᱵᱟᱹᱧ ᱮᱰᱢᱤᱥᱚᱱ ᱟᱠᱟᱱᱟ᱾ ᱠᱟᱨᱚᱱ ᱫᱚ ᱱᱚᱜᱼᱚᱭ ᱱᱚᱣᱟ, ᱮᱴᱟᱜ ᱴᱤᱪᱟᱨ ᱠᱚᱧ ᱧᱮᱞ ᱠᱮᱫ ᱠᱚᱣᱟ, ᱯᱨᱮᱥᱚᱨ ᱟᱹᱰᱤᱜᱟᱱ ᱛᱟᱦᱮᱱ ᱠᱟᱱᱟ, ᱦᱟᱱᱛᱮ ᱠᱷᱚᱡ ᱯᱨᱮᱥᱚᱨ ᱦᱤᱡᱩᱜᱼᱟ, ᱱᱚᱣᱟ ᱠᱚᱨᱟᱣ ᱢᱮ, ᱦᱟᱱᱟ ᱠᱚᱨᱟᱣ ᱢᱮ᱾ ᱢᱟᱱᱮ ᱧᱮᱞ ᱠᱮᱫ ᱠᱚᱣᱟ, ᱵᱟᱭ ᱜᱟᱱᱚᱜ ᱜᱮᱭᱟ ᱤᱧ ᱫᱟᱨᱟᱭ ᱛᱮ, ᱤᱧ ᱢᱟ ᱠᱟᱛᱷᱟ ᱟᱸᱡᱚᱢ ᱦᱚᱲ ᱵᱟᱝ ᱠᱟᱹᱱᱟᱹᱧ, ᱟᱨ ᱤᱧ ᱪᱤᱠᱟᱹᱛᱮ ᱱᱩᱠᱩᱣᱟᱜ ᱠᱟᱛᱷᱟᱧ ᱟᱸᱡᱚᱢᱟ? ᱤᱧ ᱢᱟᱠᱚ ᱩᱰᱩᱠ ᱜᱚᱫ ᱠᱟᱹᱧᱟ ᱪᱟᱹᱠᱨᱤ ᱠᱷᱚᱡ, ᱵᱟᱭ ᱜᱟᱱᱚᱜ ᱜᱮᱭᱟ᱾ ᱚᱱᱟ ᱠᱷᱟᱹᱛᱤᱨ ᱚᱱᱟ ᱠᱚᱫᱚᱧ ᱫᱮᱭᱟ ᱩᱛᱟᱹᱨ ᱠᱮᱜᱼᱟ᱾ ᱦᱳᱴᱮᱞ ᱢᱮᱱᱮᱡᱽᱢᱮᱱᱴ ᱨᱮ ᱮᱠᱥᱯᱤᱨᱤᱭᱮᱱᱥ ᱥᱟᱨᱴᱤᱯᱷᱤᱠᱮᱴ 2 ᱥᱮᱨᱢᱟ ᱨᱮᱱᱟᱜ ᱢᱮᱱᱟᱜᱼᱟ᱾ ᱜᱳᱣᱟ ᱦᱳᱴᱮᱞ ᱨᱤᱧ ᱛᱟᱦᱮᱸ ᱠᱟᱱᱟ, ᱢᱤᱫᱴᱟᱝ 5 ᱥᱴᱟᱨ ᱦᱳᱴᱮᱞ ᱨᱮ, ᱜᱳᱣᱟ ᱨᱮ ᱦᱳᱴᱮᱞ ᱢᱮᱱᱮᱡᱽᱢᱮᱱᱴ ᱨᱮ, ᱚᱸᱰᱮ ᱦᱚᱸ ᱮᱠᱥᱯᱤᱨᱤᱭᱮᱱᱥ ᱦᱮᱱᱟᱜᱼᱟ 2 ᱥᱮᱨᱢᱟ ᱨᱮᱱᱟᱜ᱾ ᱥᱮᱞᱟᱨᱤ 15,000 ᱠᱟᱛᱮ ᱤᱧ ᱧᱟᱢᱮᱫ ᱛᱟᱦᱮᱸᱫ᱾ ᱟᱪᱪᱷᱟ, ᱢᱮᱠᱟᱱᱤᱠᱟᱞ ᱤᱧᱡᱤᱱᱤᱭᱟᱨ ᱨᱮ ᱵᱤᱴᱮᱠ ᱞᱮᱵᱮᱞ ᱨᱮᱱᱟᱜ, ᱚᱱᱟ ᱨᱮᱱᱟᱜ 1 ᱥᱮᱨᱢᱟ ᱨᱮᱱᱟᱜ ᱮᱠᱥᱯᱤᱨᱤᱭᱮᱱᱥ ᱢᱮᱱᱟᱜ ᱟᱠᱟᱫᱼᱟ᱾ 7-8 ᱢᱟᱥ ᱮᱱᱮ ᱤᱱᱠᱟᱹ ᱦᱩᱭᱩᱜᱼᱟ᱾ ᱟᱪᱪᱷᱟ, ᱤᱱᱟᱹ ᱯᱚᱨᱮ ᱱᱚᱜᱼᱚᱭ ᱱᱚᱣᱟ ᱪᱟᱹᱠᱨᱤ ᱠᱚᱦᱚᱸ, ᱱᱚᱜᱼᱚᱭ ᱱᱚᱣᱟ ᱴᱤᱪᱤᱝ ᱞᱟᱭᱤᱱ ᱠᱚᱦᱚᱸ, ᱱᱚᱣᱟ ᱠᱚᱦᱚᱸ ᱱᱚᱜᱼᱚᱭ ᱱᱚᱝᱠᱟ ᱯᱟᱥ ᱵᱟᱲᱟ ᱠᱟᱛᱮᱫ ᱵᱟᱹᱜᱤ ᱦᱩᱭ ᱟᱠᱟᱱᱟ᱾ ᱢᱮᱱ ᱠᱟᱛᱷᱟ ᱦᱩᱭᱩᱜ ᱠᱟᱱᱟ, ᱡᱮ ᱡᱟᱦᱟᱨ ᱢᱟᱭᱤᱱᱰ, ᱚᱠᱚᱭ ᱚᱠᱟ ᱵᱚᱱ ᱠᱩᱥᱤᱭᱟᱜ ᱠᱟᱱᱟ᱾ ᱤᱧ ᱵᱟᱹᱧ ᱠᱩᱥᱤᱭᱟᱜ ᱠᱟᱱᱟ, ᱵᱟᱹᱧ ᱪᱟᱹᱠᱨᱤᱭᱟ᱾ ᱚᱠᱚᱭ ᱠᱚᱯᱮ ᱠᱩᱥᱤᱭᱟᱜ ᱠᱟᱱᱟ ᱯᱮ ᱪᱟᱹᱠᱨᱤ, ᱟᱹᱰᱤ ᱵᱮᱥ ᱠᱟᱛᱷᱟ᱾ ᱚᱱᱟ ᱠᱷᱟᱹᱛᱤᱨ ᱟᱞᱚᱯᱮ ᱵᱚᱛᱚᱨᱚᱜᱼᱟ, ᱟᱹᱰᱤ ᱦᱟᱨᱰ ᱠᱚᱥᱪᱮᱱ ᱠᱚᱫᱚ ᱵᱟᱝ ᱧᱩᱨᱩᱜᱼᱟ᱾ ᱡᱩᱫᱤ ᱦᱚᱸᱠᱚ ᱴᱮᱥᱴ ᱮᱫ ᱯᱮᱭᱟ, ᱮᱢ ᱯᱮ ᱮᱠᱡᱟᱢ, 2 ᱥᱮᱨᱢᱟ ᱦᱮᱱᱟᱜ ᱠᱟᱜᱼᱟ ᱰᱮᱴ, ᱟᱯᱮ ᱱᱟᱥᱮᱱᱟᱜ ᱯᱷᱚᱞᱳ ᱧᱚᱜ ᱯᱮ ᱚᱱᱟ ᱥᱤᱞᱟᱵᱚᱥ ᱛᱮᱫ, ᱚᱠᱟ ᱠᱚ ᱦᱤᱡᱩᱜ ᱠᱟᱱᱟ᱾ ᱢᱮᱛᱷ ᱨᱮᱱᱟᱜ, ᱤᱝᱞᱤᱥ ᱨᱮᱱᱟᱜ, ᱨᱤᱡᱚᱱᱤᱝ ᱠᱚᱨᱮᱱᱟᱜ, ᱟᱨ ᱵᱟᱝ ᱡᱟᱦᱟᱸ ᱛᱤᱱᱟᱹᱜ ᱜᱮ ᱡᱮᱱᱟᱨᱮᱞ ᱱᱚᱞᱮᱡᱽ ᱠᱚ, ᱤᱱᱟᱹ ᱠᱚ ᱱᱟᱥᱮᱱᱟᱜ ᱯᱷᱚᱞᱳᱭ ᱯᱮ, ᱯᱩᱨᱟᱹ ᱯᱮ ᱫᱟᱲᱮᱭᱟᱜᱼᱟ, 100% ᱯᱮ ᱯᱟᱥᱟ᱾ ᱟᱨ ᱟᱸᱡᱚᱢ ᱛᱮᱜᱮ ᱟᱹᱰᱤᱜᱟᱱ ᱴᱤᱪᱟᱨ ᱫᱚ ᱱᱚᱜᱼᱚᱭ ᱱᱚᱣᱟ ᱠᱚ ᱟᱸᱡᱚᱢ ᱛᱮᱜᱮ ᱱᱚᱜᱼᱚᱭ ᱡᱮ ᱨᱟᱭ ᱥᱩᱯᱨᱤᱢ ᱠᱳᱨᱴ ᱨᱮ ᱯᱨᱚᱠᱟᱥ ᱠᱮᱜᱼᱟᱭ, ᱚᱱᱟ ᱟᱸᱡᱚᱢ ᱛᱮᱜᱮ ᱠᱚ ᱛᱷᱟᱨ ᱛᱷᱟᱨᱟᱣ ᱪᱟᱵᱟᱭᱮᱱᱟ᱾ ᱪᱮᱫ ᱵᱚᱱ ᱪᱤᱠᱟᱹᱭᱟ, ᱪᱮᱫ ᱵᱟᱝ? ᱵᱟᱝᱟ, ᱱᱚᱣᱟ ᱫᱚ ᱚᱪᱚᱜ ᱯᱮ, ᱟᱞᱮ ᱵᱟᱞᱮ ᱮᱢᱟ ᱮᱠᱡᱟᱢ, ᱟᱞᱮ ᱞᱮ ᱯᱷᱮᱞᱚᱜᱼᱟ᱾ ᱯᱷᱮᱞ ᱥᱮᱱ ᱪᱮᱫᱟᱜ ᱯᱮ ᱢᱚᱱᱮᱭᱮᱜᱼᱟ? ᱮᱢ ᱯᱮ, ᱯᱟᱥ ᱟᱯᱮ᱾ ᱟᱨ ᱮᱠᱪᱩᱭᱮᱞᱤ ᱚᱱᱮ ᱚᱱᱠᱟ ᱨᱟᱹᱥᱠᱟᱹ ᱠᱷᱚᱵᱚᱨ ᱟᱨ ᱫᱩᱠ ᱠᱷᱚᱵᱚᱨ ᱵᱟᱱᱟᱨ ᱥᱮᱱ ᱛᱤᱧ ᱞᱟᱹᱭ ᱠᱮᱜᱼᱟ᱾ ᱱᱚᱣᱟ ᱡᱩᱫᱤ ᱱᱤᱭᱚᱢ ᱞᱟᱹᱜᱩ ᱨᱮᱱᱟᱜ ᱛᱟᱦᱮᱸ ᱠᱟᱱᱟ, ᱡᱷᱚᱛᱚ ᱦᱚᱲ ᱥᱟᱞᱟᱜ, ᱡᱷᱚᱛᱚ ᱰᱤᱯᱟᱨᱴᱢᱮᱱᱴ ᱨᱮ ᱞᱟᱹᱜᱩᱭ ᱯᱮ, ᱢᱤᱫ ᱥᱮᱱ ᱛᱮ ᱜᱟᱱ ᱠᱚᱜᱼᱟ᱾ ᱟᱨ ᱱᱚᱣᱟ ᱠᱷᱟᱹᱞᱤ ᱴᱤᱪᱟᱨ ᱥᱟᱞᱟᱜ ᱚᱱᱠᱟ ᱠᱚ ᱵᱩᱡᱷᱟᱹᱣᱟ, ᱴᱤᱪᱟᱨ ᱟᱞᱮ ᱥᱟᱞᱟᱜ ᱜᱮ ᱫᱩᱥᱢᱚᱱᱤᱭᱮᱜᱼᱟᱭ ᱥᱚᱨᱠᱟᱨᱤ ᱫᱚ, ᱚᱱᱠᱟ ᱦᱚᱸ ᱵᱩᱡᱷᱟᱹᱜᱼᱟ᱾ ᱛᱚ ᱱᱚᱜᱼᱚᱭ ᱱᱚᱝᱠᱟ ᱠᱟᱛᱷᱟ, ᱱᱚᱜᱼᱚᱭ ᱱᱚᱣᱟ ᱜᱮ ᱢᱤᱫᱴᱟᱝ ᱟᱹᱰᱤ ᱢᱟᱨᱟᱝ ᱨᱟᱭ ᱞᱮᱠᱟᱧ ᱵᱩᱡᱷᱟᱹᱣ ᱠᱮᱜᱼᱟ᱾ ᱥᱩᱯᱨᱤᱢ ᱠᱳᱨᱴ ᱯᱟᱥᱴᱟ ᱠᱷᱚᱱ ᱱᱚᱣᱟ ᱯᱨᱚᱠᱟᱥ ᱞᱮᱱᱟ, ᱚᱱᱟ ᱠᱷᱟᱹᱛᱤᱨ ᱟᱯᱮ ᱠᱚᱴᱷᱮᱱ ᱤᱧ ᱥᱮᱴᱮᱨ ᱠᱮᱜᱼᱟ᱾ ᱟᱯᱮᱭᱟᱜ ᱨᱟᱭ ᱱᱤᱛᱚᱜ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱯᱮ, ᱱᱚᱣᱟ ᱴᱷᱤᱠ ᱥᱮ ᱵᱷᱩᱞ᱾ ᱟᱨ ᱡᱩᱫᱤ ᱴᱷᱤᱠ, ᱪᱮᱫ ᱠᱷᱟᱹᱛᱤᱨ ᱴᱷᱤᱠ, ᱡᱩᱫᱤ ᱵᱷᱩᱞ, ᱪᱮᱫ ᱠᱷᱟᱹᱛᱤᱨ ᱵᱷᱩᱞ, ᱚᱱᱟ ᱠᱚ ᱱᱟᱥᱮᱱᱟᱜ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾